ᱵᱚᱠᱚᱛ ᱠᱩᱲᱤ ᱠᱚᱫᱚ ᱢᱮᱱᱟᱜ ᱠᱚᱣᱟ ᱥᱮ ᱵᱟᱹᱱᱩᱜ ᱠᱚᱣᱟ? ᱚᱱᱟ ᱦᱚᱸ ᱞᱟᱹᱭ ᱦᱚᱪᱚᱭ ᱯᱮ, ᱵᱟᱝᱠᱷᱟᱱ ᱟᱞᱮ ᱠᱚᱦᱚᱸ ᱢᱮᱱᱟᱜ ᱞᱮᱭᱟ ᱵᱟᱝ? ᱢᱟ, ᱩᱫᱩᱜ ᱢᱮ ᱜᱳ᱾ ᱞᱟᱡᱟᱜ ᱠᱟᱱᱟ ᱠᱤᱱ᱾ ᱞᱟᱡᱟᱣ ᱫᱚ ᱵᱟᱝ ᱠᱟᱱᱟ᱾ ᱞᱟᱡᱟᱣ ᱠᱤᱱ ᱯᱟᱨᱚᱢ ᱟᱠᱟᱱ ᱛᱚ ᱞᱟᱡᱟᱜ ᱠᱟᱱᱟᱭ᱾ ᱟᱹᱰᱤ ᱵᱟᱹᱲᱤᱡ ᱨᱚᱲᱟ ᱠᱤᱱ ᱛᱟᱹᱠᱤᱱᱟ᱾ ᱵᱟᱢ ᱢᱮᱱ ᱫᱟᱲᱮᱭᱟᱜ ᱠᱟᱱᱟ? ᱦᱮᱸ᱾ ᱞᱟᱹᱭ ᱢᱮ᱾ ᱞᱟᱡᱟᱣᱟ ᱪᱮᱫ? ᱟᱹᱜᱩ ᱠᱟᱫᱮ ᱱᱩᱭ, ᱱᱩᱭ ᱟᱹᱜᱩ ᱠᱟᱫᱤᱧᱟ᱾ ᱵᱟᱥ, ᱪᱟᱵᱟᱭᱮᱱᱟ᱾ ᱦᱮᱸ, ᱚᱠᱚᱭ ᱟᱹᱜᱩ ᱟᱠᱟᱫ ᱢᱮᱭᱟ? ᱚᱱᱟ ᱜᱮ ᱢᱟᱢᱟ ᱛᱟᱠᱚ᱾ ᱯᱟᱥᱮ ᱟᱞᱮ ᱟᱢ ᱛᱮᱢ ᱦᱮᱡ ᱠᱟᱱᱟ᱾ ᱦᱳᱭ᱾ ᱯᱟᱥᱮ᱾ ᱫᱚᱦᱚᱭ ᱢᱮ ᱜᱳ᱾ ᱦᱮᱸ, ᱦᱮᱸ, ᱵᱚᱞᱚ, ᱵᱚᱞᱚ ᱦᱚᱸ ᱡᱟᱭᱱᱟ᱾ ᱰᱩᱵᱟᱹ ᱫᱟᱜ ᱱᱮᱛᱟᱨ ᱦᱤᱡᱩᱜ ᱠᱟᱱᱟ ᱛᱚ ᱰᱷᱮᱨ ᱜᱮ᱾ ᱠᱷᱟᱹᱞᱤ ᱢᱮᱱ ᱢᱮ ᱱᱩᱭ ᱫᱚ ᱟᱹᱜᱩ ᱠᱟᱫᱤᱧᱟ᱾ ᱜᱟᱰᱟ ᱠᱚ ᱯᱮᱨᱮᱡ ᱠᱟᱱᱟ᱾ ᱯᱟᱥᱮ ᱚᱠᱚᱭ ᱩᱫᱩᱜ ᱜᱮᱵᱮᱱ ᱪᱟᱵᱟᱭᱮᱱᱟ, ᱪᱟᱵᱟᱭᱮᱱᱟ, ᱪᱟᱵᱟᱭᱮᱱᱟ᱾ ᱠᱷᱟᱹᱞᱤ ᱤᱱᱟᱹ ᱜᱮ ᱩᱫᱩᱜ ᱢᱮ ᱟᱨ ᱪᱮᱫ ᱦᱚᱸ ᱵᱟᱠᱚ ᱢᱮᱛᱟᱢᱟ᱾ ᱤᱱᱟᱹ ᱩᱫᱩᱜ ᱵᱮᱱ ᱟᱨ ᱪᱮᱫ ᱦᱚᱸ ᱵᱟᱝ ᱢᱮᱛᱟᱣ ᱵᱮᱱᱟ᱾ ᱢᱮᱱᱟᱜ ᱫᱚ ᱜᱮᱭᱟ, ᱢᱮᱱᱟᱜ ᱫᱚ ᱢᱮᱱᱟᱜ ᱜᱮᱭᱟ᱾ ᱟᱫᱚ ᱚᱱᱟ ᱫᱚ ᱨᱚᱲ ᱫᱟᱲᱮᱭᱟᱜ ᱠᱟᱱᱟ᱾ ᱞᱟᱡᱟᱜ᱾ ᱦᱮᱸ, ᱩᱫᱩᱜ ᱠᱮᱫᱮᱭᱟ ᱵᱮᱱ? ᱴᱷᱤᱠ ᱜᱮᱭᱟ᱾ ᱟᱪᱪᱷᱟ᱾ ᱦᱮᱸᱫᱟ ᱵᱟᱹᱵᱩ, ᱨᱚᱛᱚᱱ? ᱛᱟᱦᱞᱮ ᱱᱤᱛᱚᱜ ᱫᱚ ᱟᱢ ᱥᱮᱫ ᱪᱟᱞᱟᱣ ᱮᱱᱟ᱾ ᱟᱢ ᱦᱚᱸ ᱟᱣᱟᱡᱽ ᱧᱚᱜ ᱢᱮ᱾ ᱦᱮᱸ᱾ ᱯᱷᱳᱱ ᱠᱮᱫᱟᱭ᱾ ᱦᱮᱸ, ᱵᱟᱝ, ᱟᱸᱡᱚᱢ ᱱᱟ, ᱟᱸᱡᱚᱢ᱾ ᱛᱟᱦᱞᱮ ᱟᱹᱜᱩ ᱠᱟᱫᱮᱭᱟᱢ ᱥᱮ ᱟᱡᱛᱮ ᱦᱮᱡ ᱮᱱᱟ ᱥᱮ ᱪᱮᱫ ᱞᱮᱠᱟ ᱪᱮᱫ? ᱤᱧ ᱟᱹᱜᱩ ᱠᱟᱫᱮᱭᱟ᱾ ᱟᱢ ᱟᱹᱜᱩ ᱠᱟᱫᱮᱭᱟ? ᱟᱫᱚ ᱢᱤᱫ ᱫᱤᱱ ᱞᱟᱹᱜᱤᱫ ᱥᱮ ᱪᱤᱨᱚᱫᱤᱱ ᱞᱟᱹᱜᱤᱫ? ᱪᱤᱨᱚᱫᱤᱱ ᱞᱟᱹᱜᱤᱫ᱾ ᱚ᱾ ᱟᱪᱪᱷᱟ᱾ ᱮᱫᱟ ᱵᱤᱴᱤ, ᱢᱟᱹᱭ? ᱪᱮᱫ? ᱟᱢ ᱫᱚ ᱢᱤᱫ ᱫᱤᱱ ᱞᱟᱹᱜᱤᱫ ᱥᱮ ᱪᱤᱨᱚᱫᱤᱱ ᱞᱟᱹᱜᱤᱫ? ᱦᱮᱸ? ᱪᱤᱨᱚᱡᱤᱵᱚᱱ ᱞᱟᱹᱜᱤᱫ᱾ ᱪᱤᱨᱚᱡᱤᱵᱚᱱ, ᱦᱮᱸ, ᱴᱷᱤᱠ ᱜᱮᱭᱟ, ᱴᱷᱤᱠ ᱜᱮᱭᱟ, ᱱᱟᱯᱟᱭ ᱜᱮ᱾ ᱛᱟᱦᱞᱮ ᱟᱨ ᱢᱤᱫᱴᱤᱡ ᱤᱧ ᱢᱮᱱᱫᱟ, ᱛᱟᱦᱞᱮ ᱦᱟᱱᱛᱮ ᱠᱷᱚᱡ ᱫᱚᱥ ᱢᱟᱠᱚ ᱦᱤᱡᱩᱜ ᱜᱮ, ᱦᱟᱱᱛᱮ ᱠᱷᱚᱡ ᱫᱚᱣᱟ ᱫᱚᱥ ᱮᱱᱛᱮ ᱦᱤᱡᱩᱜ ᱟᱠᱚ, ᱛᱟᱦᱞᱮ ᱠᱟᱹᱥᱤ ᱜᱚᱱᱚᱝ ᱠᱚ ᱡᱚᱢ ᱫᱟᱲᱮᱭᱟᱜᱼᱟ? ᱠᱟᱹᱥᱤ ᱵᱤᱴᱤ ᱵᱮᱱᱟᱣ ᱞᱮ ᱠᱚ ᱡᱚᱢ ᱫᱟᱲᱮᱭᱟᱜᱼᱟ? ᱜᱚᱜᱚ ᱵᱟᱵᱟ? ᱡᱚᱢ ᱟᱠᱚ᱾ ᱦᱮᱸ᱾ ᱴᱷᱤᱠ ᱜᱮᱭᱟ᱾ ᱟᱨ ᱱᱩᱭ ᱫᱚ ᱪᱮᱫ ᱠᱚᱲᱟ ᱵᱚᱱ ᱠᱩᱞᱤ ᱠᱚᱣᱟ, ᱵᱟᱝ ᱪᱮᱫ ᱫᱤᱱ ᱜᱮ ᱠᱚ ᱚᱱᱠᱟ ᱫᱚ᱾ ᱟᱪᱪᱷᱟ᱾ ᱟᱢ ᱫᱚ ᱪᱤᱞᱤ ᱡᱟᱹᱛ ᱠᱟᱱᱟᱢ ᱢᱟᱹᱭ? ᱢᱩᱨᱢᱩ᱾ ᱦᱮᱸ? ᱢᱩᱨᱢᱩ᱾ ᱢᱩᱨᱢᱩ? ᱦᱮᱸ᱾ ᱚ᱾ ᱟᱨ ᱠᱚᱲᱟ? ᱴᱩᱰᱩ ᱠᱟᱱᱟᱭ᱾ ᱚ, ᱴᱩᱰᱩ ᱠᱚᱲᱟ ᱦᱩᱰᱩ ᱠᱮᱫ ᱦᱩᱰᱩ᱾ ᱦᱳᱭ, ᱴᱩᱰᱩ ᱠᱚᱲᱟ ᱦᱩᱰᱩ ᱠᱮᱫ ᱦᱩᱰᱩ᱾ ᱠᱟᱰᱟ ᱠᱩᱰᱩ ᱠᱟᱛᱮ ᱟᱹᱜᱩ ᱠᱮᱫᱮᱭᱟ᱾ ᱡᱟᱶᱟᱭ ᱢᱟ ᱴᱩᱰᱩ ᱜᱮ ᱛᱟᱦᱮᱸ ᱠᱟᱱᱟ ᱵᱟᱝ, ᱟᱢ ᱦᱚᱸᱢ ᱵᱟᱰᱟᱭ ᱜᱮᱭᱟ᱾ ᱦᱮᱸ, ᱦᱮᱸ, ᱴᱷᱤᱠ ᱜᱮᱭᱟ᱾ ᱛᱟᱦᱞᱮ ᱡᱩᱛ ᱜᱮᱭᱟ᱾ ᱟᱢ ᱫᱚ ᱱᱤᱛᱚᱜ ᱫᱚ ᱢᱮᱱ, ᱛᱟᱦᱞᱮ ᱩᱱᱠᱩᱣᱟᱜ ᱥᱚᱯᱚᱱ ᱛᱟᱠᱚᱣᱟᱜ ᱫᱚ ᱵᱟᱝ, ᱱᱩᱭ ᱠᱟᱹᱴᱤᱡ ᱠᱟᱹᱢᱤ ᱠᱟᱡᱽ ᱫᱚ ᱢᱮᱱ ᱧᱮᱞ ᱵᱮ, ᱧᱮᱞ ᱵᱮᱱ᱾ ᱟᱪᱪᱷᱟ, ᱦᱟᱯᱳᱭ᱾ ᱦᱟᱯᱳᱭ, ᱵᱟᱵᱞᱩ ᱛᱟᱠᱚ ᱟᱲᱟᱜ ᱱᱤᱭᱟᱹᱴᱟᱜ, ᱦᱟᱯᱳᱭ᱾ ᱟᱫᱚ ᱦᱟᱯᱳᱭ ᱛᱷᱤᱨ ᱯᱮ᱾ ᱟᱫᱚ ᱱᱚᱰᱮ ᱜᱮᱵᱮᱱ ᱛᱟᱦᱮᱱᱟ ᱥᱮ ᱦᱟᱸᱰᱮ ᱜᱮᱵᱮᱱ ᱛᱟᱦᱮᱱᱟ? ᱚᱲᱟᱜ ᱞᱟᱦᱟ᱾ ᱦᱮᱸ? ᱦᱟᱸᱰᱮ ᱜᱮᱵᱮᱱ ᱛᱟᱦᱮᱱᱟ ᱥᱮ ᱱᱚᱰᱮ ᱜᱮ? ᱱᱚᱰᱮ ᱜᱮ, ᱱᱚᱰᱮ ᱫᱚ ᱚᱠᱚᱭ ᱦᱚᱲ ᱠᱚ ᱚᱠᱟ ᱨᱮᱞᱤᱧ ᱛᱟᱦᱮᱱᱟ? ᱵᱟᱝ ᱛᱮ ᱦᱟᱸᱰᱮ, ᱮ ᱵᱷᱟᱜᱽᱱᱟ, ᱮ ᱵᱷᱟᱜᱽᱱᱟ, ᱦᱟᱸᱰᱮ ᱫᱚ ᱮᱱᱛᱮᱫ ᱤᱭᱟᱹ, ᱮᱱᱛᱮᱫ ᱢᱟᱢᱟ ᱠᱟᱱᱟᱭ᱾ ᱵᱷᱟᱜᱽᱱᱟᱹ ᱵᱟᱝ ᱠᱟᱱᱟᱭ, ᱢᱟᱢᱟ ᱠᱟᱱᱟᱭ᱾ ᱨᱟᱸᱜᱟ ᱫᱤᱜᱷᱤ ᱨᱮ᱾ ᱦᱮᱸ᱾ ᱚᱸᱰᱮ ᱜᱮᱵᱮᱱ ᱛᱟᱦᱮᱱᱟ, ᱚᱸᱰᱮ ᱜᱮᱵᱮᱱ ᱛᱟᱦᱮᱱᱟ? ᱦᱮᱸ, ᱱᱚᱰᱮ᱾ ᱦᱮᱸ? ᱱᱚᱰᱮ᱾ ᱚ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱦᱮᱸ᱾ ᱢᱟ, ᱱᱤᱛᱚᱜ ᱫᱚ ᱟᱯᱟᱱ ᱟᱹᱯᱤᱱᱚᱜ ᱢᱮ ᱵᱟᱵᱟ᱾ ᱱᱤᱛᱚᱜ ᱫᱚ ᱵᱟᱞᱮ ᱢᱮᱛᱟ ᱵᱮᱱ ᱪᱮᱫ ᱦᱚᱸ᱾ ᱵᱟᱵᱟ, ᱪᱟᱵᱟᱭ᱾ ᱚᱲᱟᱜ ᱫᱚ ᱚᱠᱟᱨᱮᱢ ᱠᱩᱞᱤ ᱞᱮᱫᱚ? ᱦᱮᱸ? ᱵᱟᱹᱵᱩ᱾ ᱦᱤᱲᱤᱧ ᱠᱟᱜ ᱫᱚᱭ᱾ ᱦᱮᱸ, ᱦᱤᱲᱤᱧ ᱠᱟᱜ᱾ ᱦᱮᱸ᱾ ᱚᱲᱟᱜ ᱫᱚ ᱚᱠᱟᱨᱮ ᱵᱟᱹᱵᱩ, ᱚᱲᱟᱜ? ᱥᱤᱞᱫᱟᱹ᱾ ᱚ, ᱥᱤᱞᱫᱟᱹ᱾ ᱟᱪᱪᱷᱟ, ᱴᱷᱤᱠ ᱜᱮᱭᱟ᱾ ᱟᱨ ᱱᱤᱛᱚᱜ? ᱦᱮᱸ, ᱡᱮᱴᱟ ᱧᱩᱛᱩᱢ᱾ ᱟᱫᱚ ᱠᱩᱞᱤ ᱠᱚ ᱦᱮᱡ ᱞᱮᱱᱠᱷᱟᱱ᱾ ᱧᱩᱛᱩᱢ ᱫᱚ ᱤᱭᱟᱹ, ᱪᱤᱞᱤ ᱠᱚ ᱢᱮᱛᱟ ᱠᱚᱣᱟ? ᱵᱚᱠᱚᱛ ᱠᱩᱲᱤ ᱠᱚᱫᱚ ᱢᱮᱱᱟᱜ ᱠᱚᱣᱟ ᱥᱮ ᱵᱟᱹᱱᱩᱜ ᱠᱚᱣᱟ? ᱚᱱᱟ ᱦᱚᱸ ᱞᱟᱹᱭ ᱦᱚᱪᱚᱭ ᱯᱮ, ᱵᱟᱝᱠᱷᱟᱱ ᱟᱞᱮ ᱠᱚᱦᱚᱸ ᱢᱮᱱᱟᱜ ᱞᱮᱭᱟ ᱵᱟᱝ? ᱦᱳᱭ, ᱛᱤᱱᱟᱹᱜ ᱵᱚᱭᱦᱟ ᱯᱮ? ᱟᱨ ᱛᱤᱱᱟᱹᱜ ᱵᱚᱭᱦᱟ ᱠᱚ? ᱚᱱᱟ ᱫᱚ ᱡᱮᱨᱮᱫ ᱨᱩᱢᱟᱹᱧ? ᱵᱟᱹᱧ ᱞᱟᱜᱟᱣ᱾ ᱫᱟ ᱵᱟᱹᱵᱩ, ᱢᱮᱱ ᱱᱤᱛᱚᱜ ᱫᱚ ᱢᱟᱹᱭ ᱢᱮᱱᱛᱮ ᱞᱤᱧ ᱠᱩᱞᱤ ᱠᱮᱫ ᱵᱮᱱᱟ, ᱵᱟᱹᱵᱩ ᱢᱮᱱᱛᱮ ᱞᱤᱧ ᱢᱮᱛᱟ ᱵᱮᱱᱟ, ᱢᱮᱱ ᱠᱟᱹᱢᱤ ᱯᱮ, ᱠᱟᱹᱢᱤ ᱠᱟᱡᱽ ᱯᱮ, ᱱᱚᱣᱟ ᱫᱚ ᱵᱟᱠᱷᱟᱡ ᱫᱚ ᱵᱟᱝ ᱦᱩᱭᱩᱜᱼᱟ᱾ ᱪᱟᱵᱟᱭ᱾ ᱡᱚᱢ ᱯᱮ, ᱧᱩ ᱯᱮ᱾